ᱜᱟᱛᱮ ᱠᱚ, ᱟᱹᱰᱤ ᱫᱩᱠ ᱥᱟᱞᱟᱜ ᱢᱤᱫᱴᱮᱱ ᱠᱟᱛᱷᱟᱧ ᱵᱟᱰᱟᱭ ᱦᱚᱪᱚᱭᱮᱫ ᱯᱮᱭᱟ᱾ ᱤᱧ ᱛᱮᱦᱮᱧ ᱫᱚ ᱥᱮᱛᱟᱜ ᱨᱮ ᱵᱮᱨᱮᱫ ᱠᱟᱛᱮ, ᱢᱟᱱᱮ, ᱚᱲᱟᱜ ᱨᱮ ᱡᱟ ᱩᱰᱟᱹᱝ ᱠᱟᱹᱢᱤ ᱠᱟᱛᱮ ᱜᱩᱨᱤᱡ ᱜᱤᱰᱤᱧ ᱦᱮᱡ ᱞᱮᱱᱟ᱾ ᱟᱨ ᱵᱟᱲᱟᱭᱟᱯᱮ ᱥᱮ, ᱛᱮᱦᱮᱧ ᱡᱟᱭ ᱠᱩᱣᱟᱹᱥᱟ ᱠᱟᱫᱟᱭ ᱥᱮ, ᱱᱤᱛᱚᱜ ᱫᱚ ᱜᱩᱨᱤᱡ ᱜᱤᱰᱤ ᱠᱷᱚᱱ ᱨᱩᱣᱟᱹᱲ ᱞᱟᱹᱜᱤᱫ ᱦᱚᱨ ᱵᱟᱹᱧ ᱯᱟᱸᱡᱟ ᱧᱟᱢ ᱫᱟᱲᱮᱭᱟᱜ ᱠᱟᱱᱟ᱾ ᱮᱱᱟᱱ ᱠᱷᱚᱱᱟᱜ ᱦᱟᱱᱛᱮ ᱱᱟᱛᱮᱧ ᱟᱹᱪᱩᱨ ᱵᱟᱲᱟᱭ ᱠᱟᱱᱟ, ᱟᱭᱢᱟ ᱰᱚᱭᱢᱟ ᱵᱟᱲᱟᱭ ᱠᱟᱹᱱᱟᱹᱧ, ᱠᱤᱱᱛᱩ ᱮᱠᱷᱚᱱᱳ ᱚᱲᱟᱜ ᱜᱮ ᱯᱟᱸᱡᱟ ᱛᱮ ᱵᱟᱹᱧ ᱧᱟᱢᱮᱫ ᱛᱟᱞᱮᱭᱟ᱾ ᱟᱨ ᱤᱧ ᱜᱚᱜᱚ ᱛᱮᱦᱮᱧ ᱫᱚ ᱵᱟᱨᱚᱱ ᱞᱤᱫᱤᱧ ᱜᱮᱭᱟᱭ ᱡᱮ, "ᱛᱮᱦᱮᱧ ᱫᱚ ᱜᱩᱨᱤᱡ ᱜᱤᱰᱤ ᱟᱞᱚᱢ ᱪᱟᱞᱟᱜᱼᱟ, ᱟᱹᱰᱤ ᱡᱳᱨᱮ ᱠᱩᱣᱟᱹᱥᱟ ᱠᱟᱫᱟ, ᱵᱟᱠᱷᱟᱱ ᱦᱟᱸᱜ ᱡᱟᱭᱜᱟ ᱠᱚ ᱵᱟᱢ ᱩᱨᱩᱢᱟᱢ ᱦᱟᱸᱜ᱾" ᱟᱫᱚ ᱤᱧ ᱜᱮ ᱟᱹᱰᱤ ᱵᱚᱲᱚ ᱢᱩᱠᱷ ᱠᱟᱛᱮᱧ ᱞᱟᱹᱭ ᱠᱮᱫᱟ ᱡᱮ, "ᱟᱢ ᱜᱮ ᱚᱲᱟᱜ ᱨᱮᱱᱟᱜ ᱠᱟᱹᱢᱤ ᱢᱮ, ᱤᱧ ᱜᱮ ᱜᱩᱨᱤᱡ ᱜᱤᱰᱤᱧ ᱪᱟᱞᱟᱜᱼᱟ᱾" ᱟᱫᱚ ᱛᱮᱦᱮᱧ ᱱᱤᱛᱚᱜ ᱢᱟᱧ ᱦᱮᱡ ᱟᱠᱟᱱ, ᱚᱱᱟ ᱛᱮᱜᱮ ᱠᱚ ᱞᱟᱹᱭᱟ ᱡᱮ ᱢᱟᱨᱟᱝ ᱦᱚᱲᱟᱜ ᱠᱟᱛᱷᱟ ᱫᱚᱠᱚ ᱟᱸᱡᱚᱢᱟᱠᱚ᱾ ᱟᱨ ᱤᱧ ᱫᱚ ᱛᱮᱦᱮᱧ ᱵᱚᱲᱚ ᱢᱩᱠᱷ ᱠᱟᱛᱮᱧ ᱦᱮᱡ ᱮᱱᱟ ᱜᱩᱨᱤᱡ ᱜᱤᱰᱤ, ᱢᱟ ᱱᱤᱛᱚᱜ ᱫᱚ ᱚᱲᱟᱜ ᱜᱮ ᱵᱟᱹᱧ ᱨᱩᱣᱟᱹᱲ ᱫᱟᱲᱮᱭᱟᱜ ᱠᱟᱱᱟ᱾ 12:30 ᱵᱟᱡᱽᱛᱮ ᱪᱚᱞᱞᱚ, ᱱᱤᱛᱚᱜ ᱦᱚᱸ ᱱᱚᱣᱟ ᱠᱚᱨᱮ ᱜᱤᱧ ᱟᱭᱢᱟ ᱰᱚᱭᱢᱟ ᱵᱟᱲᱟᱭ ᱠᱟᱱᱟ᱾ ᱟᱨ ᱵᱟᱲᱟᱭᱟᱯᱮ, ᱦᱚᱞᱟ ᱟᱹᱭᱩᱵ ᱵᱮᱲᱟ ᱡᱚᱢ ᱦᱚᱸ ᱵᱟᱹᱧ ᱡᱚᱢ ᱠᱟᱫᱟ, ᱟᱨ ᱛᱮᱦᱮᱧ ᱫᱚ ᱨᱮᱸᱜᱮᱡ ᱦᱚᱸ ᱨᱮᱸᱜᱮᱡ ᱠᱟᱫᱤᱧᱟ᱾ ᱟᱫᱚ ᱢᱟᱥᱮ, ᱟᱞᱮ ᱚᱲᱟᱜ ᱦᱚᱲ ᱯᱟᱸᱡᱟ ᱦᱚᱸᱠᱚ ᱯᱟᱸᱡᱟᱧ ᱠᱟᱱ ᱪᱚᱝ ᱵᱟᱝ ᱪᱚᱝ, ᱮᱴᱟᱜ ᱥᱮᱫ ᱡᱟᱹᱱᱤᱡ ᱤᱧ ᱦᱮᱡ ᱟᱠᱟᱱᱟ, ᱡᱟᱦᱟᱸ ᱨᱮ ᱚᱸᱰᱮ ᱜᱮ ᱫᱩᱲᱩᱵ ᱠᱚᱜ ᱞᱟᱹᱠᱛᱤ ᱛᱟᱦᱮᱸ ᱠᱟᱱ ᱛᱤᱧᱟᱹ, ᱡᱟᱦᱟᱸ ᱨᱮ ᱜᱩᱨᱤᱡ ᱤᱧ ᱜᱤᱰᱤ ᱦᱚᱴᱚ ᱠᱟᱫᱟ᱾ ᱯᱟᱸᱡᱟ ᱛᱮ ᱦᱚᱞᱮᱣ ᱠᱚ ᱧᱟᱢ ᱠᱤᱧᱟ ᱠᱚ᱾ ᱟᱯᱮ ᱴᱷᱮᱱ ᱦᱚᱸ ᱱᱮᱦᱚᱨ, ᱡᱟᱦᱟᱸᱭ ᱠᱚ ᱡᱩᱫᱤ, ᱪᱮᱫ ᱠᱚ ᱞᱟᱹᱭᱟ, ᱟᱞᱮ ᱚᱲᱟᱜ ᱦᱚᱲ ᱠᱚᱯᱮ ᱩᱨᱩᱢ ᱠᱚ ᱠᱷᱟᱱ ᱫᱚ ᱪᱟᱞᱟᱜ ᱯᱮ, ᱟᱞᱮ ᱚᱲᱟᱜ ᱨᱮ ᱞᱟᱹᱭ ᱦᱚᱴᱚ ᱟᱠᱚ ᱯᱮ ᱡᱮ ᱜᱤᱫᱽᱨᱟᱹ ᱫᱚ ᱟᱫ ᱟᱠᱟᱱ ᱛᱟᱯᱮᱭᱟ, ᱯᱟᱸᱡᱟ ᱟᱹᱜᱩᱭᱮᱯᱮ᱾ ᱟᱨ ᱛᱟᱠ ᱞᱮᱠᱟ ᱤᱧᱟᱹᱜ ᱨᱤᱪᱟᱨᱡᱽ ᱦᱚᱸ ᱵᱟᱹᱱᱩᱜ ᱛᱤᱧᱟᱹ ᱡᱮ ᱚᱲᱟᱜ ᱦᱚᱲᱤᱧ ᱯᱷᱳᱱ ᱟᱠᱚᱣᱟ᱾ ᱮᱱᱟᱝ ᱠᱷᱚᱱᱤᱧ ᱦᱚᱦᱚᱭᱮᱫᱟ, "ᱮ ᱜᱚ! ᱜᱚ! ᱜᱚ ᱱᱟ!" ᱤᱧ ᱫᱚ ᱨᱚᱲ ᱠᱚᱦᱚᱸ ᱵᱟᱝ ᱩᱰᱩᱠᱚᱜ ᱠᱟᱱ ᱛᱤᱧᱟᱹ᱾ ᱵᱟᱲᱟᱭ ᱯᱮ, ᱤᱧ ᱜᱚᱜᱚᱭ ᱞᱟᱹᱭᱫᱟ ᱡᱮ ᱦᱟᱰᱜᱟᱨ ᱠᱚᱠᱚ ᱦᱮᱡ ᱠᱟᱱᱟ ᱠᱚ᱾ ᱟᱫᱚ ᱤᱧ ᱫᱚ ᱚᱠᱟ ᱨᱮᱫᱚ ᱟᱫᱚᱧ ᱯᱟᱸᱡᱟ ᱠᱚᱣᱟ? ᱤᱧ ᱫᱚ ᱡᱩᱫᱤ ᱡᱟᱦᱟᱱᱤᱡ ᱠᱚ ᱧᱟᱢᱤᱧᱟ ᱠᱚ, ᱤᱧ ᱫᱚ ᱚᱠᱟᱨᱮᱧ? ᱟᱯᱮ ᱧᱮᱞ ᱯᱮ ᱢᱟ, ᱜᱚᱴᱟ ᱪᱮᱫᱠᱟᱭ ᱠᱩᱣᱟᱹᱥᱟ ᱠᱟᱫᱟᱭ, ᱪᱮᱫᱠᱟ ᱯᱩᱨᱟᱹ ᱧᱩᱛ ᱜᱮ ᱧᱮᱞᱚᱜ ᱠᱟᱱᱟ᱾ ᱢᱟ ᱧᱮᱞ ᱯᱮ, ᱧᱮᱞ ᱯᱮ, ᱧᱮᱞ ᱯᱮ, ᱧᱮᱞ ᱯᱮ᱾ ᱟᱨ ᱨᱟᱵᱟᱝ ᱦᱚᱸ ᱟᱹᱰᱤ ᱡᱳᱨ ᱨᱟᱵᱟᱝ ᱠᱟᱱᱟ, ᱵᱟᱲᱟᱭᱟᱯᱮ? ᱛᱮᱦᱮᱧ ᱜᱤᱧ ᱩᱰᱩᱠ ᱮᱱᱟ ᱜᱩᱨᱤᱡ ᱜᱤᱰᱤ, ᱛᱮᱦᱮᱧ ᱜᱮ᱾ ᱦᱚᱞᱟ ᱢᱟᱦᱫᱮᱨ ᱫᱚ ᱤᱧ ᱦᱚᱯᱚᱱ ᱴᱟᱭ ᱜᱤᱰᱤ ᱦᱚᱴᱚ ᱠᱟᱜ ᱠᱟᱱ ᱛᱟᱦᱮᱸᱫ ᱠᱩᱣᱟᱹᱥᱟ ᱦᱚᱛᱮᱡ ᱛᱮ᱾ ᱛᱮᱦᱮᱧ ᱜᱤᱧ ᱩᱰᱩᱠ ᱮᱱᱟ ᱟᱨ ᱛᱮᱦᱮᱧ ᱜᱮ ᱱᱚᱜᱼᱚᱝᱠᱟ᱾